ᱦᱮᱞᱳ ᱜᱟᱛᱮ ᱠᱚ, ᱡᱚᱦᱟᱨ ᱜᱮ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱛᱮᱦᱮᱧ ᱫᱚ ᱤᱧ ᱟᱨ ᱤᱧ ᱥᱟᱶᱛᱮ ᱟᱨᱦᱚᱸ ᱢᱮᱱᱟᱜ ᱠᱚᱣᱟ ᱜᱟᱛᱮ ᱠᱚ, ᱦᱟᱱᱛᱮ ᱨᱮᱠᱚ ᱡᱤᱨᱟᱹᱣ ᱵᱟᱲᱟ ᱟᱠᱟᱱᱟ᱾ ᱟᱨ ᱤᱧ ᱱᱤᱛᱚᱜ ᱢᱤᱱᱟᱹᱧᱟ ᱡᱟᱢᱛᱟᱲᱟ ᱥᱴᱮᱥᱚᱱ ᱨᱮ᱾ ᱟᱨ ᱛᱮᱦᱮᱧᱟᱜ ᱠᱷᱟᱥ ᱠᱷᱚᱵᱚᱨ ᱫᱚ ᱱᱚᱣᱟ ᱠᱟᱱᱟ ᱡᱮ ᱢᱮᱱᱛᱮ ᱛᱮᱦᱮᱧ ᱯᱮᱦᱞᱤ ᱵᱟᱨ ᱤᱧ ᱠᱳᱞᱠᱟᱛᱟ ᱪᱟᱞᱟᱣ ᱦᱩᱭᱩᱜ ᱠᱟᱱᱟ᱾ ᱟᱨ ᱚᱸᱰᱮ ᱟᱵᱚ ᱟᱹᱫᱤᱵᱟᱹᱥᱤ ᱥᱟᱨᱱᱟ ᱫᱷᱚᱨᱚᱢᱟᱜ ᱢᱤᱫ ᱤᱭᱟᱹ ᱫᱚᱦᱚ ᱠᱟᱱᱟ, ᱢᱤᱴᱤᱝ ᱥᱮ ᱨᱮᱞᱤ ᱫᱚᱦᱚ ᱠᱟᱱᱟ᱾ ᱟᱫᱚ ᱚᱸᱰᱮ ᱜᱮ ᱡᱚᱛᱚ ᱦᱚᱲ ᱵᱚᱱ ᱪᱟᱞᱟᱜᱼᱟ ᱟᱨ ᱠᱚ ᱪᱟᱞᱟᱜ ᱠᱟᱱᱟ, ᱟᱨ ᱱᱚᱜᱼᱚᱭ ᱤᱧ ᱦᱚᱸᱧ ᱪᱟᱞᱟᱜ ᱠᱟᱱᱟ᱾ ᱛᱚ ᱛᱚᱵᱮ ᱵᱚᱱ ᱧᱮᱞ ᱫᱟᱲᱮᱭᱟᱜᱼᱟ᱾ ᱟᱫᱚ ᱦᱟᱸᱜ ᱱᱤᱛ ᱦᱟᱸᱜ ᱴᱨᱮᱱ ᱦᱟᱸᱜ ᱦᱤᱡᱩᱜᱼᱟ, ᱱᱚᱛᱮ ᱯᱮ ᱧᱮᱞ ᱫᱟᱲᱮᱭᱟᱜᱼᱟ ᱯᱮ, ᱱᱚᱣᱟ ᱡᱟᱢᱛᱟᱲᱟ ᱥᱴᱮᱥᱚᱱ ᱨᱮ ᱢᱤᱱᱟᱹᱧᱟ, ᱛᱤᱸᱜᱩ ᱠᱟᱹᱱᱟᱹᱧ᱾ ᱟᱨ ᱱᱚᱰᱮ ᱯᱮ ᱧᱮᱞ ᱠᱚᱣᱟ, ᱱᱩᱠᱩ ᱠᱚ ᱫᱩᱲᱩᱵ ᱵᱟᱲᱟ ᱟᱠᱟᱱᱟ, ᱱᱩᱠᱩ ᱯᱷᱨᱮᱱᱰ ᱠᱚ, ᱟᱨ ᱦᱟᱱᱛᱮ ᱨᱮ ᱢᱮᱱᱟᱜ ᱠᱚᱣᱟ ᱠᱩᱪ ᱯᱷᱨᱮᱱᱰ᱾ ᱟᱫᱚ ᱴᱷᱤᱠ ᱜᱮᱭᱟ, ᱟᱨ ᱠᱤᱪᱷᱩ ᱜᱷᱟᱹᱲᱤᱡ ᱠᱷᱟᱡ ᱜᱮ ᱦᱟᱸᱜ ᱜᱟᱹᱰᱤ ᱦᱟᱸᱜ ᱦᱤᱡᱩᱜᱼᱟ, ᱚᱱᱟ ᱛᱮᱞᱮ ᱪᱟᱞᱟᱜᱼᱟ᱾ ᱟᱨ ᱵᱚᱱ ᱧᱮᱞ ᱫᱟᱲᱮᱭᱟᱜᱼᱟ ᱠᱳᱞᱠᱟᱛᱟ ᱨᱮᱱᱟᱜ ᱦᱟᱞᱪᱟᱞ᱾ ᱟᱨ ᱯᱞᱟᱥ ᱜᱟᱯᱟ, ᱢᱟᱱᱮ ᱜᱟᱯᱟ ᱨᱮᱞᱤ ᱢᱮᱱᱟᱜᱼᱟ 10 ᱵᱟᱡᱮ, ᱟᱨ ᱚᱱᱟ ᱵᱚᱱ ᱧᱮᱞᱟ ᱜᱟᱯᱟᱣᱟᱜ ᱨᱮᱞᱤ ᱨᱮᱱᱟᱜ ᱵᱷᱤᱰᱤᱭᱳ ᱥᱟᱶᱛᱮ ᱚᱱᱟ ᱨᱮᱱᱟᱜ ᱥᱚᱢᱟᱪᱟᱨ ᱡᱟᱦᱟᱱᱟᱜ ᱜᱮᱵᱚᱱ ᱵᱟᱰᱟᱭ ᱧᱟᱢ ᱫᱟᱲᱮᱭᱟᱜᱼᱟ᱾ ᱴᱷᱤᱠ ᱜᱮᱭᱟ, ᱱᱤᱛᱚᱜ ᱫᱚ ᱤᱱᱟᱹᱜ ᱜᱮ, ᱟᱨ ᱵᱚᱱ ᱧᱟᱯᱟᱢᱟ᱾ ᱠᱚᱱᱴᱤᱱᱤᱭᱩ ᱨᱮ ᱛᱟᱦᱮᱱ ᱛᱟᱵᱚᱱ ᱯᱮ ᱱᱚᱣᱟ ᱵᱷᱤᱰᱤᱭᱳ ᱨᱮ, ᱟᱨᱚ ᱠᱟᱛᱷᱟ ᱢᱮᱱᱟᱜᱼᱟ ᱟᱨ ᱯᱷᱤᱨ ᱵᱷᱤᱰᱤᱭᱳ ᱵᱚᱱ ᱧᱮᱞ ᱫᱟᱲᱮᱭᱟᱜᱼᱟ᱾ ᱱᱤᱛᱚᱜ ᱫᱚ ᱤᱱᱠᱟ ᱜᱮ, ᱢᱟ ᱛᱚᱵᱮ ᱠᱚᱱᱴᱤᱱᱤᱭᱩ ᱨᱮ ᱛᱟᱦᱮᱱ ᱛᱟᱵᱚᱱ ᱯᱮ᱾ ᱡᱟᱢᱛᱟᱲᱟ ᱠᱷᱚᱱ ᱱᱩᱠᱩ ᱱᱩᱠᱩ ᱠᱚ ᱪᱟᱞᱟᱜ ᱠᱟᱱᱟ, ᱥᱟᱶᱛᱮ ᱤᱧ ᱦᱚᱸᱧ ᱪᱟᱞᱟᱜ ᱠᱟᱱᱟ᱾ ᱟᱯᱮ ᱯᱮ ᱧᱮᱞ ᱫᱟᱲᱮᱭᱟᱜᱼᱟ ᱥᱟᱨᱱᱟ ᱫᱷᱚᱨᱚᱢ ᱠᱳᱰ ᱵᱟᱠᱷᱨᱟ ᱨᱮᱞᱤ ᱡᱟᱦᱟᱸ ᱢᱮᱱᱟᱜᱼᱟ ᱠᱳᱞᱠᱟᱛᱟ ᱨᱮ, ᱚᱱᱟ ᱟᱵᱚ ᱵᱚᱱ ᱧᱮᱞ ᱫᱟᱲᱮᱭᱟᱜ ᱠᱟᱱᱟ᱾ ᱱᱚᱣᱟ ᱚᱸᱰᱮ ᱵᱮᱱᱟᱨ ᱠᱚ ᱤᱭᱟᱹ ᱟᱠᱟᱫᱼᱟ᱾ ᱟᱨ ᱡᱟᱦᱟᱸ ᱫᱚ ᱱᱩᱭ ᱵᱚᱱ ᱧᱮᱞ ᱧᱟᱢᱮ ᱠᱟᱱᱟ ᱜᱳᱯᱟᱞ ᱥᱚᱨᱮᱱ᱾ ᱱᱚᱜᱼᱚᱭ ᱱᱚᱣᱟ ᱫᱚ ᱟᱨᱦᱚᱸ ᱢᱮᱱᱟᱜ ᱠᱚᱣᱟ, ᱡᱟᱦᱟᱸ ᱫᱚ ᱟᱹᱰᱤ ᱩᱛᱟᱹᱨ ᱱᱚᱰᱮ ᱡᱟᱢᱛᱟᱲᱟ ᱡᱮᱞᱟ ᱠᱷᱚᱱ ᱪᱟᱞᱟᱣ ᱦᱩᱭᱩᱜ ᱠᱟᱱᱟ᱾ ᱥᱟᱶᱛᱮ ᱟᱭᱢᱟ ᱪᱷᱮᱛᱨᱚ, ᱱᱚᱣᱟ ᱡᱷᱟᱲᱠᱷᱚᱸᱰ ᱨᱮᱱᱟᱜ ᱟᱭᱢᱟ ᱪᱷᱮᱛᱨᱚ ᱠᱷᱚᱱ ᱠᱚ ᱪᱟᱞᱟᱜ ᱠᱟᱱᱟ, ᱡᱟᱦᱟᱸ ᱫᱚ ᱫᱩᱢᱠᱟ ᱦᱩᱭᱱᱟ, ᱯᱟᱹᱠᱩᱲ, ᱜᱳᱰᱰᱟ, ᱮᱢᱟᱱ ᱮᱢᱟᱱ ᱡᱟᱭᱜᱟ ᱠᱷᱚᱱ ᱪᱟᱞᱟᱣ ᱦᱩᱭᱩᱜ ᱠᱟᱱᱟ, ᱡᱟᱦᱟᱸ ᱫᱚ ᱠᱳᱞᱠᱟᱛᱟ ᱥᱟᱨᱱᱟ ᱫᱷᱚᱨᱚᱢ ᱠᱳᱰ ᱨᱮᱞᱤ ᱡᱟᱦᱟᱸ ᱢᱮᱱᱟᱜᱼᱟ, ᱟᱯᱮ ᱯᱮ ᱧᱮᱞ ᱫᱟᱲᱮᱭᱟᱠᱚᱣᱟ, ᱱᱚᱣᱟ ᱯᱮ ᱧᱮᱞ ᱫᱟᱲᱮᱭᱟᱠᱚᱣᱟ᱾ ᱱᱤᱛᱚᱜ ᱫᱚ ᱢᱮᱱᱟᱜ ᱠᱚᱣᱟ ᱡᱟᱢᱛᱟᱲᱟ ᱥᱴᱮᱥᱚᱱ ᱨᱮ, ᱡᱟᱦᱟᱸ ᱫᱚ ᱫᱩᱢᱠᱟ ᱪᱟᱞᱟᱜ ᱞᱟᱹᱜᱤᱫ ᱠᱚ ᱨᱮᱰᱤ ᱟᱠᱟᱱᱟ᱾ ᱟᱨ ᱥᱟᱶᱛᱮ ᱤᱧ ᱦᱚᱸᱧ ᱪᱟᱞᱟᱜ ᱠᱟᱱ ᱛᱟᱵᱚᱱᱟ, ᱚᱱᱟ ᱵᱚᱱ ᱧᱮᱞ ᱫᱟᱲᱮᱭᱟᱠᱚᱣᱟ᱾ ᱥᱮᱴᱮᱨ ᱠᱟᱱᱟ᱾ ᱟᱨ ᱱᱤᱱᱟᱹᱜ ᱜᱟᱱ ᱧᱮᱞ ᱫᱟᱲᱮᱭᱟᱞᱮᱭᱟ, ᱟᱹᱰᱤ ᱜᱟᱱ ᱥᱮᱸᱜᱮᱞ ᱚᱵᱷᱤᱭᱟᱱ ᱛᱚᱨᱚᱯ ᱥᱮᱫ ᱠᱷᱚᱱ ᱞᱮ ᱦᱮᱡ ᱥᱮᱴᱮᱨ ᱟᱠᱟᱱᱟ ᱱᱚᱣᱟ ᱦᱟᱣᱲᱟ᱾ ᱛᱚ ᱴᱷᱤᱠ ᱜᱮᱭᱟ, ᱟᱨᱚ ᱵᱚᱱ ᱧᱮᱞᱟ ᱟᱨ ᱞᱟᱦᱟ ᱥᱮᱫ ᱪᱮᱫ ᱠᱚ ᱦᱩᱭᱩᱜᱼᱟ, ᱪᱮᱫ ᱠᱚ ᱵᱟᱝ, ᱚᱱᱟ ᱵᱚᱱ ᱧᱮᱞ ᱫᱟᱲᱮᱭᱟᱜᱼᱟ᱾ ᱟᱯᱮ ᱯᱮ ᱧᱮᱞ ᱫᱟᱲᱮᱭᱟᱜᱼᱟ, ᱱᱚᱜᱼᱚᱭ ᱟᱞᱮ ᱦᱟᱣᱲᱟ ᱥᱴᱮᱥᱚᱱ ᱨᱮᱞᱮ ᱯᱨᱮᱡᱮᱱᱴ ᱦᱚᱪᱚ ᱠᱟᱱᱟ᱾ ᱟᱨ ᱟᱹᱰᱤ ᱩᱛᱟᱹᱨ ᱦᱚᱲ ᱦᱚᱸ ᱢᱮᱱᱟᱜ ᱞᱮᱭᱟ᱾ ᱱᱚᱜᱼᱚᱭ ᱱᱚᱣᱟ ᱫᱚ ᱦᱟᱣᱲᱟ ᱥᱴᱮᱥᱚᱱ ᱠᱟᱱᱟ᱾ ᱟᱨ ᱟᱥᱟᱢ ᱨᱮᱱ ᱟᱹᱣᱨᱤ ᱠᱚ ᱛᱤᱭᱳᱜᱟ᱾ ᱧᱮᱞ ᱫᱟᱲᱮᱭᱟᱜᱼᱟ ᱛᱤᱱᱟᱹᱜ ᱜᱟᱱ ᱦᱚᱲ ᱱᱚᱜᱼᱚᱭ ᱠᱚ ᱪᱟᱞᱟᱜ ᱠᱟᱱᱟ ᱡᱤᱨᱟᱹᱜ ᱞᱟᱹᱜᱤᱫ᱾ ᱟᱨ ᱡᱤᱨᱟᱹᱜ ᱦᱩᱭᱩᱜᱼᱟ᱾ ᱟᱨ ᱱᱚᱰᱮ ᱯᱮ ᱧᱮᱞ ᱫᱟᱲᱮᱭᱟᱠᱚᱣᱟ, ᱤᱧ ᱩᱫᱩᱜ ᱟᱵᱚᱱ ᱠᱟᱱᱟ᱾ ᱫᱟᱲᱮᱭᱟᱠᱚᱣᱟ ᱱᱚᱝᱠᱟ ᱪᱟᱨᱚ ᱛᱚᱨᱚᱯ ᱨᱮ ᱱᱩᱠᱩ ᱠᱚᱫᱚ ᱮᱠᱮᱱ ᱱᱚᱣᱟ ᱠᱚᱢᱤᱴᱤ, ᱭᱟᱱᱤ ᱱᱚᱣᱟ ᱨᱮᱱ ᱜᱨᱩᱯ ᱨᱮᱱ ᱤᱭᱟᱹ ᱠᱟᱱᱟ ᱠᱚ, ᱥᱮᱸᱜᱮᱞ ᱚᱵᱷᱤᱭᱟᱱ, ᱡᱟᱦᱟᱸ ᱫᱚ ᱥᱟᱨᱱᱟ ᱫᱷᱚᱨᱚᱢ ᱵᱟᱠᱷᱨᱟ ᱛᱮ ᱱᱚᱜᱼᱚᱭ ᱱᱤᱱᱟᱹᱜ ᱜᱟᱱ ᱦᱚᱲ ᱠᱚ ᱦᱚᱞᱟ ᱨᱮᱠᱚ ᱦᱮᱡ ᱡᱤᱨᱟᱹᱣ ᱠᱟᱱᱟ ᱧᱤᱫᱟᱹ, ᱟᱨ ᱠᱚ ᱡᱟᱹᱯᱤᱫ ᱠᱟᱫᱟ ᱱᱚᱰᱮ ᱱᱚᱣᱟ ᱥᱴᱮᱥᱚᱱ ᱨᱮ᱾ ᱟᱫᱚ ᱥᱮᱛᱟᱜ ᱞᱮᱱ ᱠᱷᱟᱱ ᱜᱮ ᱦᱟᱸᱜ ᱯᱷᱤᱨ ᱪᱟᱞᱟᱣ ᱦᱩᱭᱩᱜᱼᱟ᱾ ᱱᱚᱜᱼᱚᱭ ᱯᱮ ᱧᱮᱞ ᱫᱟᱲᱮᱭᱟᱠᱚ ᱜᱮᱭᱟ ᱟᱹᱰᱤ ᱩᱛᱟᱹᱨ ᱜᱟᱱ᱾ ᱟᱨ ᱱᱚᱜᱼᱚᱭ ᱯᱮ ᱧᱮᱞ ᱫᱟᱲᱮᱭᱟᱠᱚᱣᱟ ᱜᱚᱴᱟ ᱠᱚ ᱦᱮᱡ ᱡᱟᱨᱣᱟ ᱟᱠᱟᱱᱟ᱾ ᱦᱟᱱᱛᱮ ᱟᱵᱚᱨᱮᱱ ᱠᱟᱱ ᱜᱮᱭᱟ ᱠᱚ᱾ ᱟᱨ ᱱᱚᱝᱠᱟᱛᱮ ᱢᱮᱱᱟᱜ ᱠᱚᱣᱟ᱾ ᱟᱨ ᱟᱹᱰᱤ ᱩᱛᱟᱹᱨ ᱜᱟᱱ ᱦᱚᱲ ᱠᱚ ᱥᱮᱴᱮᱨ ᱟᱠᱟᱱᱟ, ᱡᱟᱦᱟᱸ ᱫᱚ ᱟᱵᱚ ᱵᱚᱱ ᱧᱮᱞ ᱫᱟᱲᱮᱭᱟᱠᱚᱣᱟ᱾ ᱟᱨᱚ ᱦᱟᱸᱜ ᱢᱮᱱᱟᱜ ᱠᱚᱣᱟ, ᱟᱵᱚ ᱦᱟᱸᱜ ᱵᱚᱱ ᱯᱷᱤᱨ ᱵᱚᱱ ᱧᱟᱯᱟᱢᱚᱜ ᱠᱟᱱᱟ᱾ ᱛᱚ ᱴᱷᱤᱠ ᱜᱮᱭᱟ, ᱞᱟᱦᱟ ᱥᱮᱫ ᱠᱚᱱᱴᱤᱱᱤᱭᱩ ᱨᱮ ᱛᱟᱦᱮᱱ ᱛᱟᱵᱚᱱ ᱯᱮ᱾ ᱟᱨᱚ ᱢᱮᱱᱟᱜᱼᱟ᱾ ᱱᱤᱛᱚᱜ ᱱᱚᱣᱟ ᱵᱟᱨᱦᱮ ᱥᱮᱫ ᱞᱤᱧ ᱩᱰᱩᱠ ᱠᱟᱱᱟ, ᱡᱟᱦᱟᱸ ᱫᱚ ᱱᱚᱛᱮ ᱤᱭᱟᱹ ᱠᱟᱱᱟ᱾ ᱱᱚᱛᱮ ᱤᱭᱟᱹ ᱥᱮᱫ ᱞᱤᱧ ᱩᱰᱩᱠ ᱠᱟᱱᱟ, ᱡᱟᱦᱟᱸ ᱫᱚ ᱪᱮᱫ ᱠᱚ ᱢᱮᱛᱟᱜᱼᱟ, ᱢᱟᱱᱮ ᱵᱟᱨᱦᱮ ᱥᱮᱫ, ᱨᱮᱞᱣᱮ ᱥᱴᱮᱥᱚᱱ ᱠᱷᱚᱱ ᱵᱟᱨᱦᱮ ᱥᱮᱫ ᱞᱤᱧ ᱩᱰᱩᱠ ᱠᱟᱱᱟ ᱱᱤᱛᱚᱜ ᱫᱚ᱾ ᱟᱨ ᱟᱹᱰᱤ ᱢᱚᱡᱽ ᱱᱚᱣᱟ ᱞᱤᱧ ᱫᱟᱬᱟ ᱵᱟᱲᱟᱭᱮᱫ ᱠᱟᱱᱟ᱾ ᱟᱨ ᱚᱱᱟ ᱯᱮ ᱧᱮᱞ ᱫᱟᱲᱮᱭᱟᱜᱼᱟ, ᱵᱨᱤᱡᱽ ᱯᱮ ᱧᱮᱞ ᱫᱟᱲᱮᱭᱟᱜᱼᱟ, ᱟᱹᱰᱤ ᱵᱮᱥᱴ ᱧᱮᱞᱚᱜ ᱠᱟᱱᱟ᱾